ᱱᱚᱣᱟ ᱫᱚ ᱪᱤᱠᱟᱹᱭ ᱞᱟᱜᱟᱜ? ᱦᱮᱸ? ᱪᱤᱠᱟᱹᱭᱟ? ᱫᱩᱥᱨᱟᱧ ᱦᱚᱨᱚᱜᱮᱜᱼᱟ᱾ ᱟᱪᱪᱷᱟ, ᱫᱩᱥᱨᱟᱢ ᱦᱚᱨᱚᱜ ᱞᱮᱠᱷᱟᱱ ᱪᱮᱫ ᱵᱟᱹᱞᱤᱧ ᱴᱷᱤᱠᱟᱹ ᱠᱮᱭᱟ ᱵᱟᱝ? ᱱᱚᱰᱮ ᱠᱟᱹᱭ ᱛᱤᱸᱜᱩ ᱞᱮᱱᱛᱮ ᱵᱟᱹᱞᱤᱧ ᱴᱷᱤᱠᱟᱹ ᱠᱮᱭᱟ᱾ ᱟᱫᱚ ᱚᱱᱮ ᱚᱱᱠᱟ ᱨᱟᱹᱜᱤ ᱦᱚᱪᱚᱧ ᱠᱟᱱ ᱫᱚ᱾ ᱨᱟᱹᱜᱤ ᱦᱚᱪᱚ? ᱦᱮᱸ ᱛᱤ, ᱟᱢ ᱫᱚ ᱪᱤᱞᱤ ᱠᱩᱥᱤᱭᱟᱢᱟ? ᱦᱮᱸ, ᱚᱠᱟ ᱞᱮᱠᱟᱱ ᱠᱩᱲᱤ ᱥᱟᱞᱟᱜ ᱮᱢ ᱡᱚᱲᱚᱜᱼᱟ, ᱩᱱᱠᱩ ᱥᱟᱞᱟᱜ ᱫᱚ ᱵᱟᱢ ᱨᱮᱵᱚᱱᱟᱜ ᱠᱟᱱᱛᱮ ᱵᱟᱢ ᱵᱟᱯᱞᱟᱜ ᱠᱟᱱᱟ᱾ ᱱᱩᱭ ᱫᱚ ᱪᱮᱫ ᱮᱢ ᱠᱩᱥᱤᱭᱟᱭ ᱠᱟᱱᱟ? ᱦᱮᱸ? ᱟᱫᱚ ᱤᱧ ᱴᱷᱮᱡ ᱫᱚ ᱵᱟᱯᱮ ᱡᱟᱶᱟᱭᱟ? ᱪᱮᱫᱟᱜ ᱞᱮ ᱡᱟᱶᱟᱭᱟ? ᱟᱢ ᱫᱚ ᱴᱚᱞᱟ ᱥᱩᱨ ᱨᱤᱱᱤᱡ ᱫᱚ, ᱴᱚᱞᱟ ᱥᱩᱨ ᱛᱮ᱾ ᱚᱸᱰᱮ ᱮᱱᱮ ᱮᱸᱰᱮ ᱜᱮᱞᱮ ᱪᱟᱞᱟᱜᱼᱟ ᱟᱡ ᱧᱮᱧᱮᱞ ᱫᱚ ᱵᱟᱝ? ᱛᱚᱵᱮ ᱫᱚ ᱪᱮᱫ, ᱱᱚᱣᱟ ᱠᱟᱹᱦᱱᱤ ᱫᱚ ᱱᱚᱰᱮᱧ ᱢᱩᱪᱟᱹᱫᱟ ᱥᱮ ᱪᱮᱫ? ᱢᱩᱪᱟᱹᱫ ᱠᱟᱜ ᱢᱮ ᱟᱨ ᱟᱞᱚᱢ ᱠᱩᱢᱵᱽᱲᱩᱣᱟ, ᱡᱟᱦᱟᱸᱭ ᱠᱩᱲᱤ ᱧᱮᱞ ᱠᱟᱛᱮ ᱵᱟᱯᱞᱟ ᱪᱤᱱᱦᱟᱹᱜ ᱢᱮ᱾ ᱱᱚᱝᱠᱟ ᱩᱠᱩ ᱠᱩᱢᱵᱽᱲᱩ ᱟᱞᱚᱢ ᱤᱭᱟᱹ᱾ ᱟᱨ ᱵᱟᱝᱠᱷᱟᱱ ᱫᱚ ᱡᱩᱫᱤᱧ ᱤᱫᱤᱭ ᱜᱮᱭᱟ, ᱪᱮᱫ ᱮᱢ ᱪᱤᱠᱟᱹᱭᱟ? ᱪᱮᱫ ᱞᱤᱧ ᱪᱤᱠᱟᱹᱭᱟ? ᱮ ᱠᱩᱱᱤ, ᱚᱱᱟ ᱦᱟᱯᱟ ᱟᱹᱜᱩᱭ ᱢᱮᱥᱮ᱾ ᱱᱩᱭ ᱫᱚ ᱫᱟᱞ ᱫᱟᱞ ᱛᱮ ᱛᱮᱦᱮᱧ ᱫᱚ ᱱᱚᱰᱮ ᱜᱮᱞᱟᱝ ᱜᱚᱡ ᱮᱭᱟ ᱟᱨ ᱱᱚᱛᱮ ᱞᱟᱝ ᱪᱟᱯᱟᱫ ᱜᱤᱰᱤ ᱠᱟᱭᱟ᱾ ᱪᱤᱞᱤ ᱦᱚᱸ ᱵᱟᱠᱚ ᱧᱟᱢᱮᱭᱟ, ᱡᱤᱵᱽ ᱡᱤᱭᱟᱹᱞᱤ ᱠᱚᱠᱚ ᱡᱚᱢ ᱧᱟᱢᱟ᱾ ᱵᱟᱝ, ᱮ ᱠᱩᱱᱤ, ᱮ ᱠᱩᱱᱤ, ᱪᱮᱫ? ᱮᱱᱟ ᱟᱸᱡᱚᱢ ᱢᱮᱥᱮ᱾ ᱪᱮᱫ? ᱚᱠᱟᱛᱮᱢ ᱪᱟᱞᱟᱜ ᱠᱟᱱᱟ? ᱚᱱᱛᱮ ᱫᱟᱬᱟᱱ ᱪᱟᱞᱟᱜ ᱠᱟᱱᱟ᱾ ᱮᱱᱟ ᱫᱟᱬᱟᱱ ᱫᱚ ᱛᱟᱭᱚᱢ ᱛᱮᱢ ᱪᱟᱞᱟᱜᱼᱟ, ᱫᱩᱥᱮ ᱫᱩ ᱵᱤᱨ ᱪᱟᱞᱟᱜ ᱠᱟᱱᱟᱢ, ᱵᱟᱨᱭᱟ ᱜᱟᱱ ᱫᱟᱹᱛᱟᱹᱱᱤ ᱯᱮᱴᱮᱡ ᱟᱹᱜᱩᱭ ᱛᱟᱞᱟᱝ ᱢᱮ᱾ ᱫᱟᱹᱛᱟᱹᱱᱤ, ᱫᱟᱹᱛᱟᱹᱱᱤ ᱫᱚᱢ ᱪᱤᱠᱟᱹᱭᱟ? ᱫᱟᱹᱛᱟᱹᱱᱤ ᱫᱚᱢ ᱪᱤᱠᱟᱹᱭᱟ? ᱜᱟᱯᱟ ᱫᱚ ᱦᱟᱸᱜ ᱵᱟᱢ ᱫᱟᱹᱛᱟᱹᱱᱚᱜᱼᱟ? ᱡᱟᱦᱟᱸ ᱛᱟᱦᱮᱸ ᱠᱟᱱᱟ ᱛᱮᱦᱮᱧ ᱚᱱᱮ ᱦᱟᱹᱴᱤᱧ ᱢᱟᱹᱴᱤᱧ ᱠᱟᱛᱮ ᱵᱚ ᱫᱟᱹᱛᱟᱹᱱᱮᱱᱟ, ᱪᱟᱵᱟᱭᱮᱱᱟ ᱚᱱᱟ ᱢᱟ᱾ ᱟᱫᱚ ᱵᱟᱢ ᱪᱟᱞᱟᱜ ᱠᱷᱟᱱ ᱫᱚ ᱜᱟᱯᱟ ᱫᱚ ᱪᱮᱫ ᱵᱚ ᱫᱟᱹᱛᱟᱹᱱᱚᱜᱼᱟ? ᱤᱧ ᱫᱚ ᱮᱠᱞᱟ ᱫᱚ ᱵᱟᱹᱧ ᱪᱟᱞᱟᱜᱼᱟ᱾ ᱮᱠᱞᱟ ᱫᱚ ᱟᱞᱚᱢ ᱮᱠᱞᱟᱜᱼᱟ ᱥᱮ, ᱫᱟᱬᱟ ᱵᱟᱲᱟᱭ ᱮᱢ ᱱᱚᱜᱼᱚ ᱱᱚᱝᱠᱟ, ᱪᱟᱞᱟᱣ ᱜᱚᱫᱚᱜ ᱢᱮ ᱫᱩ᱾ ᱵᱤᱨ ᱫᱚ ᱮᱠᱞᱟ ᱤᱧ ᱫᱚ ᱵᱟᱹᱧ ᱪᱟᱞᱟᱜᱼᱟ᱾ ᱪᱮᱫᱟᱜ ᱵᱟᱢ ᱪᱟᱞᱟᱜᱼᱟ? ᱪᱤᱞᱤ ᱡᱚᱢᱮᱫ ᱢᱮᱭᱟ ᱥᱮ ᱪᱮᱫ? ᱤᱧ ᱫᱚ ᱵᱚᱛᱚᱨᱚᱜ ᱠᱟᱹᱱᱟᱹᱧ, ᱤᱧ ᱫᱚ ᱵᱟᱹᱧ ᱪᱟᱞᱟᱜᱼᱟ᱾ ᱮᱱᱟ ᱵᱚᱛᱚᱨ, ᱤᱧᱤᱧ ᱜᱚᱲᱚᱣᱟᱢᱟ ᱦᱩᱱᱟᱹᱝ᱾ ᱟᱫᱚ ᱟᱵᱚᱣᱟᱜ ᱨᱚᱦᱚᱭ ᱠᱟᱹᱢᱤ ᱢᱮᱱᱟᱜ ᱜᱮᱭᱟ, ᱩᱱᱠᱩ ᱢᱩᱞᱤᱭᱟᱹ ᱟᱠᱟᱫ ᱠᱚᱣᱟ ᱵᱚ᱾ ᱟᱨ ᱩᱱᱠᱩ ᱫᱟᱠᱟ ᱠᱚᱧ ᱤᱫᱤᱭᱟᱠᱚᱣᱟ, ᱤᱭᱟᱹ ᱠᱚ, ᱟᱨᱦᱚᱸᱧ ᱜᱚᱲᱚ ᱧᱚᱜ ᱟᱠᱚᱣᱟ ᱦᱟᱸᱜ᱾ ᱫᱩᱥᱮ ᱪᱟᱞᱟᱜ ᱢᱮ ᱫᱩ᱾ ᱪᱚᱜ ᱪᱚᱜ ᱠᱟᱱᱟ᱾ ᱵᱷᱮᱡᱟᱭᱤᱧᱟ ᱠᱚ ᱦᱟᱱᱛᱮ ᱱᱟᱛᱮ᱾ ᱫᱩ ᱪᱟᱞᱟᱜ ᱢᱮ, ᱠᱷᱟᱹᱞᱤ ᱫᱟᱬᱟᱱ ᱪᱟᱞᱟᱜ ᱥᱚᱢᱚᱭᱚᱜ ᱠᱟᱱᱟ, ᱵᱤᱨ ᱪᱟᱞᱟᱜ ᱠᱷᱟᱱ ᱫᱚ ᱵᱟᱭ ᱥᱚᱢᱚᱭᱚᱜᱼᱟ᱾ ᱚᱱᱠᱟ ᱫᱚ ᱦᱚᱨᱚᱵᱚᱨᱚᱢ ᱫᱟᱹᱲ ᱠᱟᱜᱼᱟ, ᱦᱮᱸ? ᱵᱤᱨ ᱨᱮ ᱪᱤᱞᱤ ᱛᱟᱨᱮ ᱵᱮᱫ ᱠᱤᱫᱤᱧᱟ ᱛᱟᱭᱚᱢ ᱥᱮᱱ ᱛᱮ᱾ ᱪᱤᱞᱤ ᱵᱮᱫ ᱠᱮᱫ ᱢᱮᱭᱟ ᱛᱩᱞ ᱤᱫᱤ ᱠᱤᱫᱤᱧᱟ ᱚᱱᱟ ᱞᱟᱴᱟ ᱥᱮᱱ᱾ ᱪᱤᱞᱤ ᱠᱟᱱᱟᱭ ᱩᱱᱤ ᱫᱚ? ᱤᱧ ᱫᱚᱧ ᱠᱚᱭᱚᱜ ᱵᱟᱲᱟᱭᱟ ᱥᱮ? ᱥᱮ ᱟᱡ ᱥᱟᱞᱟᱜ ᱫᱩᱲᱩᱵ ᱠᱟᱹᱴᱤᱡ ᱠᱟᱛᱮᱧ ᱨᱚᱯᱚᱲᱟ, ᱟᱯᱮ ᱫᱤᱥᱚᱢ ᱚᱠᱟᱨᱮ? ᱟᱯᱮ ᱚᱲᱟᱜ ᱚᱠᱟᱨᱮ? ᱟᱢᱟᱜ ᱧᱩᱛᱩᱢ ᱪᱮᱫ? ᱵᱟ, ᱜᱩᱡ ᱠᱤᱧᱟ ᱡᱩᱫᱤ ᱟᱢᱮᱢ ᱵᱩᱡᱷᱟᱹᱣ ᱠᱮᱭᱟ᱾ ᱮᱠᱞᱟ ᱵᱤᱨᱮᱢ ᱵᱷᱮᱡᱟ ᱟᱠᱟᱫᱤᱧᱟ᱾ ᱛᱩᱞ ᱤᱫᱤ ᱠᱮᱫ ᱢᱮᱭᱟ᱾ ᱟᱫᱚ ᱪᱤᱞᱤ ᱞᱮᱠᱟᱭ ᱧᱮᱞᱚᱜ ᱠᱟᱱ ᱛᱟᱦᱮᱸᱫ? ᱪᱤᱞᱤ ᱫᱚ ᱵᱟᱹᱧ ᱠᱚᱭᱚᱜ ᱟᱠᱟᱫᱮᱭᱟ, ᱛᱟᱭᱚᱢ ᱥᱮᱱ ᱠᱷᱚᱱ ᱵᱮᱫ ᱟᱠᱟᱫᱤᱧ ᱫᱚ᱾ ᱛᱟᱭᱚᱢ ᱥᱮᱱ ᱠᱷᱚᱱ? ᱟᱫᱚ? ᱯᱟᱪᱮ ᱵᱟᱱᱟ ᱛᱟᱱᱟᱜ? ᱵᱟᱹᱧ ᱵᱟᱲᱟᱭᱟ ᱵᱟᱱᱟ ᱥᱮ ᱪᱤᱞᱤ᱾ ᱚᱠᱟ ᱠᱚᱨᱮ ᱨᱟᱹᱯᱩᱫ ᱠᱮᱫ ᱢᱮᱭᱟ ᱯᱟᱪᱮ? ᱨᱟᱹᱯᱩᱫ ᱠᱚᱫᱚ ᱵᱟᱝᱟ, ᱤᱧ ᱱᱚᱝᱠᱟᱭ ᱵᱮᱫ ᱞᱤᱫᱤᱧᱟ, ᱤᱧ ᱜᱮᱨ ᱠᱮᱫ ᱛᱟᱭ ᱛᱤᱧ ᱛᱤ ᱫᱟᱹᱲ ᱦᱮᱡ ᱟᱠᱟᱱᱟ᱾ ᱜᱮᱨ ᱠᱮᱫ ᱛᱟᱭᱟᱢ ᱛᱤ? ᱟᱫᱚ? ᱮᱱᱟ ᱢᱟ, ᱪᱤᱞᱤ ᱟᱫᱚ ᱵᱟᱢ ᱠᱚᱭᱚᱜ ᱟᱫᱮᱭᱟ? ᱵᱟᱹᱦᱩ, ᱪᱚᱞᱚ ᱧᱮᱞᱮᱭᱟᱞᱟᱝ ᱚᱠᱚᱭ ᱠᱟᱱᱟᱭ᱾ ᱮᱱᱟ ᱪᱤᱞᱤ ᱦᱚᱸ ᱵᱟᱝᱟ, ᱯᱟᱜᱽᱞᱟ ᱠᱚ ᱪᱤᱞᱤ ᱠᱚᱠᱚ ᱦᱩᱭ ᱠᱚᱜᱼᱟ ᱯᱟᱪᱮ᱾ ᱫᱤᱱ ᱜᱮ ᱟᱫᱚ ᱩᱰᱩᱠᱚᱜᱼᱟᱭ ᱡᱩᱫᱤ᱾ ᱮᱱᱟ ᱫᱤᱱ ᱫᱚ ᱵᱟᱭ ᱩᱰᱩᱠᱚᱜᱼᱟ᱾ ᱟᱨ ᱱᱤᱛᱚᱜ ᱮᱢ ᱦᱚᱦᱚ ᱤᱫᱤᱧ ᱠᱟᱱᱟ, ᱩᱱᱠᱩ ᱢᱩᱞᱤᱭᱟᱹ ᱠᱚᱠᱚ ᱪᱷᱩᱴᱟᱹᱣ ᱟᱠᱟᱱᱟ, ᱵᱩᱡᱷᱟᱹᱣ ᱠᱮᱜᱼᱟ? ᱦᱟᱯᱮ ᱡᱟᱦᱟᱸᱭ ᱜᱮᱠᱚ, ᱪᱚᱞᱚ ᱟᱞᱟᱝ ᱧᱮᱞ ᱟᱹᱜᱩᱭ ᱞᱮᱜᱮ ᱞᱟᱝ᱾ ᱮᱱᱟ ᱵᱟᱝᱟ, ᱩᱱᱠᱩ ᱠᱷᱟᱨᱟᱯ ᱠᱚ ᱵᱩᱡᱷᱟᱹᱣᱟ ᱥᱮ, ᱞᱟᱹᱭᱟ ᱠᱚ ᱱᱚᱰᱮ ᱢᱩᱞᱤᱭᱟᱹ ᱦᱚᱴᱚ ᱠᱟᱜ ᱞᱮᱛᱮ ᱟᱡ ᱫᱚ ᱚᱲᱟᱜ ᱦᱚᱲ ᱫᱚ ᱵᱟᱹᱱᱩᱜ ᱮ ᱛᱟᱢᱟ, ᱪᱷᱩᱴᱟᱹᱣ ᱦᱚᱸ ᱵᱟᱠᱚ ᱪᱷᱩᱴᱟᱹᱜᱼᱟ, ᱟᱹᱲᱤᱥᱚᱜᱼᱟ ᱠᱚ, ᱵᱟᱲᱟᱭᱟᱢ ᱠᱟᱹᱢᱤ᱾ ᱪᱚᱞᱚ ᱥᱮ ᱟᱫᱚ᱾ ᱟᱢ ᱪᱚᱞᱚ ᱥᱮ, ᱟᱞᱚᱢ ᱞᱟᱹᱭ᱾ ᱟᱹᱰᱤ ᱡᱳᱨ᱾ ᱵᱚᱛᱚᱨᱚᱜ ᱠᱟᱱᱟᱢ ᱟᱹᱰᱤ ᱡᱳᱨ᱾ ᱟᱫᱚ? ᱮᱱᱟ ᱟᱸᱡᱚᱢ ᱢᱮ, ᱠᱩᱢᱵᱽᱲᱩ ᱠᱚ ᱡᱩᱫᱤ ᱦᱩᱭ ᱠᱚᱜᱼᱟ, ᱦᱮᱸ, ᱩᱱᱤ ᱢᱟ ᱛᱮᱦᱮᱧᱮ ᱧᱟᱢ ᱠᱮᱫ ᱢᱮᱭᱟ ᱡᱚᱠᱷᱚᱱ, ᱟᱨ ᱫᱤᱱ ᱜᱮ ᱦᱟᱸᱜ ᱯᱟᱪᱮ ᱚᱱᱠᱟ ᱛᱮᱜᱮ ᱚᱱᱟ ᱠᱚᱨᱮ ᱜᱮ ᱫᱟᱬᱟ ᱵᱟᱲᱟᱭᱟ ᱩᱱᱤ ᱫᱚ, ᱵᱩᱡᱷᱟᱹᱣ ᱠᱮᱜᱼᱟᱢ? ᱛᱮᱦᱮᱧ ᱫᱚ ᱵᱟᱞᱟᱝ ᱪᱟᱞᱟᱜᱼᱟ, ᱛᱮᱦᱮᱧ ᱫᱚ ᱫᱟᱠᱟ ᱡᱚᱢ ᱠᱟᱛᱮ ᱟᱢ ᱚᱲᱟᱜ ᱨᱮ ᱡᱟᱹᱯᱤᱫ ᱡᱚᱢ ᱢᱮ, ᱟᱹᱰᱤ ᱡᱳᱨᱮᱢ ᱵᱚᱨᱚ ᱪᱟᱵᱟ ᱟᱠᱟᱱᱟ᱾ ᱜᱟᱯᱟ ᱞᱟᱝ ᱧᱮᱞᱮᱭᱟ᱾ ᱦᱳᱭ, ᱜᱟᱯᱟ ᱞᱟᱝ ᱪᱟᱞᱟᱜᱼᱟ ᱚᱲᱟᱜ ᱦᱟᱸᱜ᱾ ᱫᱩ ᱪᱟᱞᱟᱜ ᱢᱮ ᱫᱩ, ᱚᱲᱟᱜ ᱨᱮ ᱫᱟᱠᱟ ᱠᱚ ᱡᱚᱢ ᱠᱟᱛᱮ ᱡᱟᱹᱯᱤᱫ ᱡᱚᱢ᱾ ᱫᱩ ᱪᱟᱞᱟᱜ ᱢᱮ ᱫᱩ᱾ ᱱᱟ ᱪᱟᱞᱟᱜ ᱢᱮ, ᱟᱞᱚᱢ ᱵᱚᱛᱚᱨᱚᱜᱼᱟ, ᱫᱩ ᱪᱟᱞᱟᱜ ᱢᱮ᱾ ᱠᱟᱹᱢᱤᱭᱮᱫ ᱟᱹᱧ᱾ ᱚᱠᱚᱭᱱᱟ, ᱚᱠᱚᱭᱱᱟ ᱵᱟᱨᱚ ᱵᱤᱫᱷᱩᱣᱟᱹ, ᱵᱟᱥᱛᱩᱨᱤᱭᱟᱹ, ᱨᱚᱜᱟ ᱨᱟᱯᱟᱜ, ᱢᱚᱨᱚᱱ ᱠᱷᱤᱭᱟᱹ, ᱦᱮᱸ? ᱵᱤᱨ ᱨᱮ ᱛᱟᱦᱮᱸ ᱠᱚᱜ ᱠᱟᱱᱟ, ᱚᱱᱟ ᱚᱲᱟᱜ ᱫᱩᱣᱟᱹᱨ ᱠᱚᱫᱚ ᱵᱟᱭ ᱡᱚᱢ ᱧᱟᱢ ᱠᱟᱱᱟ? ᱚᱲᱟᱜ ᱫᱩᱣᱟᱹᱨ ᱠᱚ ᱢᱮᱱᱟᱜ ᱛᱟᱭᱟ ᱥᱮ ᱵᱟᱝᱟ? ᱞᱟᱴᱟ ᱨᱮ ᱛᱟᱦᱮᱸ ᱠᱟᱛᱮ ᱦᱚᱲᱮ ᱦᱚᱨᱚ ᱵᱚᱨᱚᱡ ᱠᱚᱣᱟ᱾ ᱛᱮᱦᱮᱧ ᱫᱚ ᱧᱟᱢ ᱛᱮ ᱤᱧᱮᱢ ᱮᱢᱟ, ᱵᱷᱟᱹᱜᱤ ᱴᱷᱤᱠᱤᱧ ᱫᱷᱩᱞᱟᱹᱭᱮᱭᱟ᱾ ᱦᱟᱯᱟᱢ ᱧᱮᱞᱮᱫ? ᱦᱟᱯᱟ ᱛᱮᱜᱮ ᱟᱡᱟᱜ ᱰᱟᱸᱰᱟ ᱡᱟᱝ ᱠᱚᱧ ᱫᱟᱞ ᱨᱟᱹᱯᱩᱫ ᱛᱟᱭᱟ᱾ ᱵᱟᱭ ᱴᱷᱤᱠᱟᱹ ᱜᱚᱫ ᱠᱟᱫᱤᱧᱟ ᱱᱩᱭ᱾ ᱚᱠᱟ ᱞᱮᱠᱟᱭ ᱵᱩᱡᱷᱟᱹᱣ ᱠᱟᱫᱤᱧᱟ? ᱟᱞᱚᱢ ᱦᱩᱨᱤᱭᱟ ᱥᱮ᱾ ᱪᱮᱫᱟᱜ ᱵᱟᱹᱧ ᱦᱩᱨᱤᱭᱟ? ᱪᱮᱫᱟᱜ ᱦᱩᱨᱤ ᱛᱮᱜᱮ ᱩᱱᱤ ᱢᱟᱭ ᱫᱟᱹᱲ ᱡᱚᱝᱟ᱾ ᱮᱱᱟ᱾ ᱩᱱᱟᱹᱜ ᱡᱳᱨᱮᱢ ᱦᱩᱨᱤᱭᱮᱜᱼᱟ᱾ ᱮᱱᱟ, ᱚᱱᱟ ᱢᱟ ᱥᱟᱹᱨᱤ ᱠᱟᱛᱷᱟ ᱜᱮ ᱥᱮ᱾ ᱟᱫᱚ ᱛᱷᱤᱨ ᱢᱮ᱾ ᱟᱞᱟᱝᱟᱜ ᱦᱩᱨᱤ ᱟᱸᱡᱚᱢ ᱠᱷᱟᱱ ᱡᱟᱦᱟᱸ ᱨᱮ ᱩᱠᱩ ᱠᱚᱜᱼᱟᱭ, ᱟᱫᱚ ᱫᱟᱹᱲ ᱜᱚᱫ ᱠᱟᱜᱼᱟᱭ᱾ ᱡᱚᱝᱟᱭ᱾ ᱦᱮᱸ, ᱛᱷᱤᱨ ᱛᱷᱤᱨ ᱛᱮ ᱪᱚᱞᱚ᱾ ᱴᱷᱤᱠᱮᱢ ᱞᱟᱹᱭ ᱠᱟᱜ᱾ ᱮᱱᱟ ᱟᱹᱰᱤ ᱡᱳᱨᱤᱧ ᱨᱟᱹᱜᱤ ᱪᱟᱵᱟ ᱟᱠᱟᱱᱟ ᱥᱮ, ᱠᱷᱟᱹᱞᱤ ᱢᱚᱪᱟ ᱵᱟᱭ ᱥᱟᱢᱵᱲᱟᱜ ᱠᱟᱱ ᱛᱤᱧᱟᱹ, ᱮᱜᱮᱨ ᱥᱟᱱᱟᱧ ᱠᱟᱱᱟ᱾ ᱦᱳᱭ, ᱴᱷᱤᱠ ᱠᱟᱛᱷᱟᱢ ᱞᱟᱹᱭ ᱠᱟᱜᱼᱟ, ᱵᱟᱹᱭ ᱵᱟᱹᱭ ᱛᱮᱞᱟᱝ ᱪᱟᱞᱟᱜᱼᱟ᱾ ᱱᱚᱜᱼᱚ ᱱᱚᱝᱠᱟ ᱛᱮᱞᱟᱝ ᱪᱟᱞᱟᱜᱼᱟ, ᱛᱟᱬᱟᱜ ᱛᱟᱬᱟᱜ ᱛᱮ᱾ ᱠᱷᱟᱹᱞᱤ ᱞᱟᱝ ᱪᱟᱹᱨᱤᱛ ᱤᱫᱤᱭᱟ, ᱚᱠᱟ ᱥᱮᱫ ᱨᱮ ᱢᱮᱱᱟᱭᱟ᱾ ᱦᱮᱸ, ᱦᱚᱸ, ᱪᱚᱞᱚ, ᱪᱚᱞᱚ᱾ ᱮ ᱠᱩᱱᱤ, ᱟᱸᱡᱚᱢ ᱢᱮ᱾ ᱮ, ᱱᱚᱝᱠᱟ ᱵᱟᱹᱭ ᱵᱟᱹᱭ ᱛᱮᱞᱟᱝ ᱪᱟᱞᱟᱜᱼᱟ, ᱡᱩᱫᱤ ᱩᱱᱤ ᱧᱮᱞ ᱧᱟᱢ ᱞᱟᱝ ᱠᱷᱟᱱᱮ ᱩᱠᱩᱱᱟᱭ ᱡᱩᱫᱤ᱾ ᱚᱦᱚ, ᱟᱫᱚ ᱪᱮᱫ ᱮᱢ ᱪᱤᱠᱟᱹᱭᱟ? ᱟᱢ ᱢᱟ ᱟᱢ ᱠᱷᱟᱹᱞᱤ ᱵᱟᱹᱭ ᱵᱟᱹᱭᱮᱢ ᱛᱟᱲᱟᱢ ᱦᱚᱪᱚᱭ ᱠᱟᱱᱟ᱾ ᱟᱫᱚ ᱤᱧ ᱜᱩᱨᱤᱭᱟᱜ ᱢᱚᱱᱮ ᱡᱳᱨ ᱟᱫᱚᱧ ᱞᱟᱹᱭᱮᱫᱼᱟ, ᱫᱟᱹᱲ ᱯᱟᱨᱚᱢᱚᱜᱼᱟᱭ ᱯᱟᱞᱮ᱾ ᱵᱟᱝᱟ, ᱵᱟᱭ ᱫᱟᱹᱲᱟ ᱫᱟᱹᱲ ᱫᱚ᱾ ᱩᱱᱤ ᱫᱚ ᱦᱚᱲ ᱢᱟᱱᱮ ᱪᱟᱹᱨᱤᱛ ᱨᱮᱜᱮ ᱢᱮᱱᱟᱭᱟ ᱥᱮ, ᱡᱟᱦᱟᱸᱭ ᱠᱚ ᱦᱤᱡᱩᱜᱼᱟ ᱩᱱᱠᱩ ᱜᱮ ᱜᱚᱦᱚᱲ ᱤᱫᱤ ᱠᱚᱣᱟᱭ᱾ ᱚᱱᱠᱟ ᱨᱮᱜᱮ ᱦᱟᱸᱜ ᱛᱟᱲᱟᱜ ᱠᱟᱛᱮ ᱢᱮᱱᱟᱭᱟ᱾ ᱟᱞᱟᱝ ᱢᱤᱫᱴᱤᱡ ᱞᱟᱝ ᱠᱟᱹᱢᱤᱭᱟ, ᱪᱮᱫ ᱢᱟᱥᱮ? ᱪᱮᱫ ᱢᱟᱥᱮ ᱞᱟᱹᱭ ᱢᱮ ᱡᱚᱝ? ᱚᱱᱮ ᱡᱮ ᱮᱠᱞᱟᱢ ᱪᱟᱞᱟᱣ ᱞᱮᱱᱟ, ᱮᱠᱞᱟ ᱧᱟᱢ ᱞᱮᱫ ᱢᱮᱛᱮ ᱜᱚᱦᱚᱲ ᱤᱫᱤ ᱞᱮᱫ ᱢᱮᱭᱟ ᱥᱮ? ᱦᱳᱭ, ᱦᱳᱭ, ᱦᱳᱭ᱾ ᱚᱱᱠᱟ ᱜᱮ ᱤᱧ ᱫᱚ ᱱᱚᱛᱮ ᱨᱤᱧ ᱛᱟᱦᱮᱸ ᱠᱚᱜᱼᱟ ᱦᱟᱸᱜ᱾ ᱟᱢ ᱮᱠᱞᱟ ᱜᱮ ᱪᱟᱞᱟᱜ ᱢᱮ, ᱚᱠᱟᱨᱮ ᱜᱚᱦᱚᱲ ᱞᱮᱫ ᱢᱮᱭᱟ, ᱚᱱᱟ ᱡᱟᱭᱜᱟ ᱨᱮᱜᱮ ᱛᱟᱦᱮᱸ ᱠᱚᱜ ᱛᱮ ᱮᱱᱮᱡ ᱵᱟᱲᱟᱭ ᱢᱮ, ᱥᱮᱨᱮᱧ ᱵᱟᱲᱟᱭ ᱢᱮ, ᱵᱩᱡᱷᱟᱹᱣ? ᱟᱢ ᱡᱟᱦᱟᱸ ᱞᱮᱠᱟ ᱛᱮᱜᱮ ᱩᱰᱩᱠ ᱦᱮᱡ ᱦᱚᱪᱚᱭᱮᱢ᱾ ᱟᱢ ᱡᱚᱠᱷᱚᱱᱮ ᱦᱟᱹᱲᱩᱵ ᱢᱮᱭᱟ ᱦᱟᱸᱜ, ᱤᱧ ᱪᱟᱞᱟᱣ ᱠᱟᱛᱮᱧ ᱚᱫᱷᱟᱭᱮᱭᱟ᱾ ᱦᱚᱸ, ᱴᱷᱤᱠᱮᱢ ᱞᱟᱹᱭ ᱟᱠᱟᱫᱼᱟ ᱵᱟᱹᱦᱩ᱾ ᱴᱷᱤᱠ᱾ ᱱᱚᱣᱟ ᱜᱮ᱾ ᱦᱳᱭ᱾ ᱱᱚᱣᱟ ᱜᱮ᱾ ᱫᱩ᱾ ᱫᱮᱞᱟ ᱥᱮᱨᱮ ᱜᱟᱛᱮ ᱫᱮᱞᱟ, ᱮᱠᱞᱟ ᱜᱮ ᱢᱤᱱᱟᱹᱧᱟ, ᱚᱰᱚᱠ ᱦᱤᱡᱩᱜ ᱢᱮ ᱟᱨ ᱟᱯᱮ ᱚᱲᱟᱜ ᱤᱫᱤᱧ ᱢᱮ᱾ ᱫᱮᱞᱟ ᱥᱮᱨᱮ ᱜᱟᱛᱮ ᱫᱮᱞᱟ, ᱚᱰᱚᱠ ᱦᱤᱡᱩᱜ ᱢᱮ, ᱮᱠᱞᱟ ᱜᱮ ᱢᱤᱱᱟᱹᱧᱟ, ᱟᱨ ᱟᱯᱮ ᱚᱲᱟᱜ ᱤᱫᱤᱧ ᱢᱮ᱾ ᱫᱮᱞᱟ ᱥᱮᱨᱮ ᱜᱟᱛᱮ ᱫᱮᱞᱟ᱾ ᱫᱮᱞᱟ ᱥᱮᱨᱮ ᱜᱟᱛᱮ ᱫᱮᱞᱟ, ᱩᱰᱩᱠ ᱦᱤᱡᱩᱜ ᱢᱮ, ᱮᱠᱞᱟ ᱢᱤᱱᱟᱹᱧᱟ, ᱟᱯᱮ ᱚᱲᱟᱜ ᱤᱫᱤᱧ ᱢᱮ᱾ ᱫᱮᱞᱟ ᱥᱮᱨᱮ ᱜᱟᱛᱮ ᱫᱮᱞᱟ, ᱩᱰᱩᱠ ᱦᱤᱡᱩᱜ ᱢᱮ, ᱟᱯᱮ ᱚᱲᱟᱜ ᱤᱫᱤᱧ ᱢᱮ᱾ ᱫᱮᱞᱟ ᱥᱮᱨᱮ ᱜᱟᱛᱮ ᱫᱮᱞᱟ, ᱮᱠᱞᱟ ᱜᱮ ᱢᱤᱱᱟᱹᱧᱟ, ᱦᱤᱡᱩᱜ ᱢᱮ, ᱟᱯᱮ ᱚᱲᱟᱜ ᱤᱫᱤᱧ ᱢᱮ᱾ ᱚᱠᱚᱭ ᱠᱟᱱ ᱱᱩᱭ ᱫᱚ? ᱮᱭᱟ ᱠᱟᱹᱭᱦᱟᱹ, ᱟᱢ? ᱟᱢ ᱱᱚᱣᱟ ᱢᱩᱠᱷᱟᱹ ᱵᱷᱤᱛᱤᱨ ᱨᱮ ᱠᱩᱢᱵᱽᱲᱩ ᱫᱚ ᱟᱢ? ᱛᱚᱵᱮ ᱟᱢ ᱠᱟᱱᱟᱢ? ᱱᱩᱭ ᱢᱟ ᱮᱱ ᱦᱤᱞᱳᱜ ᱞᱟᱵᱷ ᱭᱩ? ᱟᱫᱚ? ᱪᱮᱫ ᱠᱷᱟᱹᱛᱤᱨ ᱢᱟ ᱢᱟᱹᱭ? ᱯᱨᱚᱯᱳᱡᱽ ᱞᱤᱫᱤᱧᱟᱭ, ᱩᱱᱤ ᱠᱩᱥᱤᱭᱟᱹᱧ ᱠᱟᱱᱟᱭ᱾ ᱦᱮᱸ? ᱠᱟᱭᱚᱜ, ᱱᱩᱱ ᱢᱟᱨᱟᱝ ᱠᱟᱛᱷᱟ᱾ ᱦᱮᱸ ᱛᱮᱭᱟ, ᱦᱮᱸ? ᱞᱟᱹᱭ ᱢᱮ ᱞᱚᱜᱚᱱ ᱥᱟᱹᱨᱤ ᱥᱟᱹᱨᱤ᱾ ᱪᱮᱫ ᱥᱟᱹᱨᱤ ᱫᱚᱧ ᱞᱟᱹᱭᱟ? ᱪᱮᱫ ᱠᱷᱟᱹᱛᱤᱨ ᱱᱩᱭ ᱫᱚᱭ ᱛᱟᱲᱟᱜ ᱟᱢ ᱠᱟᱱᱛᱮ ᱟᱢ ᱫᱚ? ᱟᱫᱚ ᱟᱭ ᱞᱟᱵᱷ ᱭᱩ ᱢᱤᱛᱟᱹᱧ ᱠᱟᱱᱟ, ᱟᱫᱚ ᱤᱧ ᱫᱩᱧ ᱢᱟᱱᱟ ᱞᱮᱫᱮᱭᱟ᱾ ᱟᱫᱚ ᱢᱟᱱᱟ ᱠᱷᱚᱱ ᱟᱫᱚ ᱢᱤᱫ ᱪᱮᱴᱟᱧ ᱮᱢᱟᱫᱮ ᱛᱟᱦᱮᱸᱫ ᱟᱨᱦᱚᱸ᱾ ᱚ, ᱟᱪᱪᱷᱟ, ᱟᱪᱪᱷᱟᱧ ᱵᱩᱡᱷᱟᱹᱣ ᱠᱮᱜᱼᱟ᱾ ᱚᱱᱟ ᱪᱮᱴᱟᱜ ᱨᱮᱱᱟᱜ ᱯᱨᱚᱛᱤᱥᱳᱫᱷ ᱦᱟᱛᱟᱣ ᱞᱟᱹᱜᱤᱫ ᱜᱮ ᱟᱢ ᱫᱚ ᱯᱟᱪᱮ ᱵᱤᱨ ᱨᱮ ᱱᱩᱭᱮᱢ ᱛᱟᱲᱟᱜ ᱵᱟᱝᱟ, ᱵᱟᱝᱟ, ᱵᱟᱝᱟ᱾ ᱟᱫᱚ ᱪᱮᱫ ᱠᱷᱟᱹᱛᱤᱨ? ᱪᱮᱴᱟᱜ ᱨᱮᱱᱟᱜ ᱯᱨᱚᱛᱤᱥᱳᱫᱷ ᱵᱟᱠᱷᱨᱟ ᱫᱚ ᱵᱟᱝ᱾ ᱟᱫᱚ ᱪᱮᱫ ᱠᱷᱟᱹᱛᱤᱨ? ᱟᱢ ᱢᱚᱬᱮ ᱫᱷᱟᱣ ᱫᱟᱞᱤᱧ ᱢᱮ, ᱵᱟᱹᱧ ᱪᱤᱠᱟᱹ ᱢᱮᱭᱟ᱾ ᱫᱟᱞᱤᱧ ᱢᱮ, ᱢᱚᱬᱮ ᱫᱷᱟᱣ᱾ ᱵᱟᱹᱦᱩ, ᱟᱸᱡᱚᱢ ᱢᱮ᱾ ᱵᱟᱝ, ᱵᱟᱝ, ᱜᱚᱡ ᱜᱚᱫᱤᱧ ᱨᱮᱦᱚᱸ ᱵᱟᱹᱧ ᱪᱤᱠᱟᱹ ᱢᱮᱭᱟ᱾ ᱟᱡᱟᱜ ᱟᱥᱞᱤ ᱠᱟᱨᱚᱱ ᱵᱷᱮᱜᱟᱨ ᱜᱮᱭᱟ᱾ ᱪᱮᱫ ᱟᱥᱞᱤ ᱠᱟᱨᱚᱱ? ᱮ ᱵᱟᱯᱨᱮ, ᱩᱱᱤ ᱥᱮᱴᱮᱨ ᱮᱱᱟ, ᱩᱱᱤ ᱥᱮᱴᱮᱨ ᱮᱱᱟ, ᱛᱮᱦᱮᱧ ᱫᱚᱧ ᱞᱟᱹᱭ ᱩᱛᱟᱹᱨᱟᱭ ᱜᱮᱭᱟ, ᱞᱟᱹᱭ ᱩᱛᱟᱹᱨᱟᱭ ᱜᱮᱭᱟ, ᱞᱟᱹᱭ ᱩᱛᱟᱹᱨᱟᱭ ᱜᱮᱭᱟ᱾ ᱮ ᱠᱩᱱᱤ, ᱮ ᱠᱩᱱᱤ᱾ ᱪᱮᱫ? ᱟᱸᱡᱚᱢ ᱢᱮ, ᱟᱸᱡᱚᱢ᱾ ᱮ ᱠᱩᱱᱤ, ᱚᱠᱟᱛᱮᱢ ᱥᱮᱱᱚᱜ ᱠᱟᱱᱟ? ᱚᱱᱛᱮᱧ ᱪᱟᱞᱟᱜ ᱠᱟᱱ ᱛᱟᱦᱮᱸᱫ᱾ ᱫᱚᱠᱟᱱ ᱥᱮᱱ ᱵᱟ? ᱦᱳᱭ᱾ ᱟᱪᱪᱷᱟ, ᱴᱷᱤᱠ ᱜᱮᱭᱟ᱾ ᱪᱮᱫ ᱠᱟᱛᱷᱟ? ᱟᱹᱰᱤ ᱫᱤᱱ ᱠᱷᱚᱱ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ᱾ ᱚ, ᱞᱟᱹᱭ ᱢᱮᱥᱮ, ᱪᱮᱫ ᱠᱟᱛᱷᱟ ᱟᱹᱰᱤ ᱫᱤᱱ ᱠᱷᱚᱱ ᱞᱟᱹᱭ ᱥᱟᱱᱟ? ᱞᱟᱹᱭᱟᱹᱧ ᱛᱚ? ᱞᱟᱹᱭ ᱢᱮᱥᱮ᱾ ᱵᱟᱢ ᱟᱹᱲᱤᱥᱚᱜᱼᱟ ᱛᱚ? ᱵᱟᱹᱧ ᱟᱹᱲᱤᱥᱚᱜᱼᱟ, ᱞᱟᱹᱭ ᱢᱮᱥᱮ᱾ ᱠᱟᱛᱷᱟ ᱫᱚ ᱦᱩᱭᱩᱜ ᱠᱟᱱᱟ, ᱦᱮᱸ? ᱞᱟᱹᱭ ᱢᱮ᱾ I love you. I love you? ᱦᱳᱭ᱾ ᱪᱮᱫ ᱱᱚᱣᱟ ᱫᱚ ᱪᱮᱫ ᱮᱢ ᱢᱮᱱᱮᱫᱼᱟ? ᱟᱭ ᱞᱟᱵᱷ ᱭᱩᱧ ᱢᱮᱱᱮᱫᱼᱟ, ᱟᱫᱚ ᱪᱮᱫ? ᱟᱭ ᱞᱟᱵᱷ ᱭᱩ, ᱤᱧᱮᱢ ᱠᱩᱥᱤᱭᱟᱹᱧ ᱠᱟᱱᱟ? ᱦᱳᱭ, ᱟᱢᱤᱧ ᱠᱩᱥᱤᱭᱟᱢ᱾ ᱠᱩᱥᱤᱭᱟᱹᱧ ᱠᱟᱱᱟ? ᱦᱳᱭ᱾ ᱟᱢᱮᱢ ᱧᱮᱞᱚᱜ ᱠᱟᱱᱟ ᱪᱮᱫ ᱞᱮᱠᱟ ᱵᱟᱲᱟᱭᱟᱢ? ᱚᱠᱟ ᱞᱮᱠᱟᱧ ᱧᱮᱞᱚᱜ? ᱪᱮᱫ ᱞᱮᱠᱟᱢ ᱧᱮᱞᱚᱜ ᱠᱟᱱᱟ ᱵᱟᱲᱟᱭᱟᱢ? ᱚᱠᱟ ᱞᱮᱠᱟ? ᱟᱢ ᱧᱮᱞᱚᱜ ᱢᱮ ᱟᱨ ᱤᱧ ᱧᱮᱞᱤᱧ ᱢᱮ᱾ ᱦᱳᱭ, ᱧᱮᱞ ᱢᱮ, ᱧᱮᱞ ᱠᱩᱥᱤ ᱠᱟᱜ ᱢᱮ, ᱪᱚᱨᱚᱠᱤᱧ ᱧᱮᱞᱮᱫ ᱢᱮᱛᱮ᱾ ᱟᱫᱚ ᱪᱮᱫ ᱞᱮᱠᱟᱢ ᱧᱮᱞᱚᱜ ᱠᱟᱱᱟ ᱵᱟᱲᱟᱭᱟᱢ? ᱤᱧ ᱫᱚ ᱚᱠᱟ ᱞᱮᱠᱟᱧ ᱧᱮᱞᱚᱜ? ᱩᱱᱠᱩ ᱪᱩᱸᱫ ᱢᱚᱥᱟ ᱞᱮᱠᱟᱢ ᱧᱮᱞᱚᱜ ᱠᱟᱱᱟ᱾ ᱠᱩᱥᱤᱭᱟᱹᱧ ᱠᱟᱱᱟᱭ᱾ ᱪᱩᱸᱫ ᱢᱚᱥᱟ? ᱟᱫᱚ ᱵᱟᱝᱟ᱾ ᱪᱩᱸᱫ ᱢᱚᱥᱟ ᱫᱚ ᱵᱟᱝᱟ᱾ ᱟᱨ ᱩᱱᱠᱩ ᱦᱟᱹᱲᱩ ᱢᱚᱪᱟ ᱞᱮᱠᱟᱢ ᱧᱮᱞᱚᱜ ᱠᱟᱱᱟ᱾ ᱟᱫᱚ? ᱟᱨ ᱤᱱᱟᱹ ᱥᱩᱢᱩᱝ ᱫᱚ ᱵᱟᱝᱟ᱾ ᱩᱱᱠᱩ ᱠᱟᱲᱤᱭᱟ ᱥᱮᱛᱟ ᱞᱮᱠᱟᱢ ᱧᱮᱞᱚᱜ ᱠᱟᱱᱟ᱾ ᱠᱟᱲᱤᱭᱟ ᱥᱮᱛᱟ? ᱟᱫᱚ? ᱮ ᱠᱩᱱᱤ, ᱱᱚᱣᱟ ᱫᱚ ᱴᱷᱤᱠ ᱵᱟᱢ ᱠᱟᱹᱢᱤᱭᱮᱫᱼᱟ᱾ ᱤᱧ ᱠᱚᱫᱚ ᱟᱢ ᱫᱚ ᱵᱟᱹᱧ ᱠᱩᱥᱤᱭᱟᱢ ᱠᱟᱱᱟ, ᱵᱩᱡᱷᱟᱹᱣ ᱠᱮᱫᱟᱢ? ᱚᱯᱚᱢᱟᱱᱤᱧ ᱠᱟᱱᱟᱢ᱾ ᱚᱯᱚᱢᱟᱱ? ᱟᱢ ᱪᱮᱫ ᱞᱮᱠᱟᱢ ᱧᱮᱞᱚᱜ ᱠᱟᱱᱟ? ᱵᱟᱞᱟᱝ ᱵᱟᱹᱜᱤᱭᱟᱢᱟ᱾ ᱪᱮᱫ ᱵᱟᱢ ᱵᱟᱹᱜᱤᱭᱟᱢᱟ? ᱨᱟᱹᱜᱤ ᱦᱚᱪᱚᱧ ᱠᱟᱱᱟᱢ᱾ ᱪᱤᱠᱟᱹᱭᱟᱢ? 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 ᱤᱫᱤ ᱢᱮ᱾ ᱪᱩᱸᱫ ᱢᱩᱥᱟᱹᱨᱮ ᱢᱮᱛᱟᱫᱤᱧ᱾ ᱢᱩᱥᱮᱨ ᱪᱩᱸᱫ ᱞᱮᱠᱟ ᱜᱚᱦᱚᱲ ᱛᱤᱧ᱾ ᱪᱩᱸᱫ ᱞᱮᱠᱟ ᱡᱷᱟᱹᱞᱩᱜ᱾ ᱱᱚᱝᱠᱟᱱ ᱜᱮᱛᱤᱧ, ᱱᱚᱝᱠᱟᱱ ᱜᱮᱛᱤᱧ᱾ ᱵᱟᱝᱟ ᱛᱚ᱾ ᱦᱮᱸ? ᱵᱟᱝ᱾ ᱟᱨᱦᱚᱸ ᱦᱟᱹᱬᱩ ᱢᱚᱪᱟᱭ ᱢᱮᱛᱟᱧᱟ᱾ ᱤᱧ ᱫᱚ ᱦᱟᱹᱬᱩ ᱞᱮᱠᱟ, ᱦᱟᱹᱬᱩ ᱞᱮᱠᱟᱧ ᱫᱚᱱ ᱵᱟᱲᱟᱭᱟ᱾ ᱦᱟᱹᱬᱩ ᱞᱮᱠᱟᱧ ᱫᱚᱱ᱾ ᱦᱮᱸ? ᱵᱟᱝ᱾ ᱵᱟᱝᱟ ᱥᱮ? ᱠᱟᱲᱤᱭᱟ ᱥᱮᱛᱟᱭ ᱢᱮᱛᱟᱧᱟ᱾ ᱚᱱᱠᱟ ᱠᱟᱲᱤᱭᱟ ᱥᱮᱛᱟ ᱠᱟᱱᱟ᱾ ᱠᱟᱲᱤᱭᱟ ᱥᱮᱛᱟ ᱢᱟ ᱡᱟᱦᱟᱸ ᱠᱟᱱᱟ, ᱠᱟᱲᱤᱭᱟ ᱥᱮᱛᱟ ᱞᱟᱹᱭ ᱠᱟᱛᱮ ᱯᱟᱪᱮ ᱠᱟᱲᱤᱭᱟ ᱮᱢ ᱦᱚᱨᱚᱜ ᱠᱟᱜᱼᱟ? ᱠᱟᱲᱤᱭᱟ ᱥᱮᱛᱟ ᱞᱟᱹᱭ ᱠᱟᱛᱮ ᱠᱟᱲᱤᱭᱟ ᱫᱚ ᱵᱟᱹᱧ ᱦᱚᱨᱚᱜ ᱠᱟᱜᱼᱟ᱾ ᱢᱟᱱᱮ ᱟᱫᱚ ᱚᱱᱟ ᱠᱷᱟᱹᱛᱤᱨ ᱫᱚ ᱵᱟᱹᱧ ᱢᱮᱛᱟᱫ ᱢᱮ ᱛᱟᱦᱮᱸᱫ᱾ ᱟᱞᱚ ᱠᱚ ᱴᱷᱤᱠᱟᱹᱧ ᱢᱟ, ᱚᱱᱟ ᱠᱷᱟᱹᱛᱤᱨ ᱠᱟᱲᱤᱭᱟ ᱫᱚᱧ ᱦᱚᱨᱚᱜ ᱠᱟᱜᱼᱟ᱾ ᱦᱮᱸ ᱛᱤᱭᱟ᱾ ᱚᱱᱮ ᱚᱱᱟ ᱨᱮᱱᱟᱜ ᱯᱨᱚᱛᱤᱥᱳᱫᱷ ᱠᱷᱟᱹᱛᱤᱨ ᱩᱠᱩ ᱩᱠᱩ ᱛᱟᱦᱮᱸ ᱠᱟᱛᱮ ᱱᱚᱜᱼᱚ ᱱᱟ ᱵᱤᱨ ᱫᱷᱟᱨᱮ ᱥᱮᱫ ᱨᱮ ᱱᱩᱭ ᱫᱚ, ᱤᱧ ᱫᱩᱧ ᱛᱟᱬᱟᱜ ᱠᱟᱣᱫᱮᱭᱟ᱾ ᱤᱧ ᱦᱤᱞᱳᱜ ᱱᱩᱭᱮᱢ ᱵᱷᱮᱡᱟ ᱠᱮᱫᱮᱭᱟ ᱵᱤᱨ, ᱤᱧᱤᱧ ᱟᱸᱡᱚᱢ ᱞᱮᱜᱼᱟ ᱚᱱᱟ ᱠᱟᱛᱷᱟ᱾ ᱛᱟ ᱢᱟᱱᱮ ᱟᱢ ᱫᱚ ᱚᱱᱟ ᱠᱷᱟᱹᱛᱤᱨᱮᱢ ᱤᱫᱤᱧ ᱠᱟᱱᱟ, ᱚᱱᱟ ᱠᱷᱟᱹᱛᱤᱨ ᱛᱟᱬᱟᱜ ᱞᱮᱫᱮᱧ, ᱱᱩᱭ ᱠᱤᱰᱱᱟᱯ ᱠᱷᱟᱹᱞᱤ ᱤᱧ ᱦᱤᱞᱳᱜ ᱮ ᱯᱩᱪᱩᱡ ᱮᱱᱟᱭ, ᱦᱮᱸ᱾ ᱟᱨ ᱵᱟᱝᱠᱷᱟᱱ ᱫᱚ ᱤᱧ ᱦᱤᱞᱳᱜ ᱜᱮ᱾ ᱮ ᱱᱟ, ᱜᱚᱡ ᱠᱮᱭᱟᱢ ᱦᱩᱱᱟᱹᱝ᱾ ᱢᱟᱥᱮ, ᱚᱠᱚᱭ ᱦᱚᱸ ᱵᱟᱠᱚ ᱵᱟᱡᱟᱣ ᱜᱚᱡ ᱠᱤᱧᱟᱢ ᱦᱩᱱᱟᱹᱝ? ᱦᱮᱸ? ᱚᱱᱟ I love you ᱢᱟᱱᱟ ᱠᱷᱟᱹᱛᱤᱨ ᱜᱚᱡ ᱤᱧᱟ? ᱜᱚᱡ ᱫᱚ ᱵᱟᱹᱧ ᱜᱚᱡ ᱠᱮᱢᱟ᱾ ᱟᱫᱚ? ᱤᱫᱤ ᱠᱟᱛᱮ᱾ ᱪᱮᱫ? ᱤᱫᱤ ᱠᱟᱛᱮ ᱟᱞᱟᱝ ᱮᱢ ᱜᱮᱫ ᱠᱟᱛᱟᱭᱟ? ᱟᱞᱟᱝ ᱫᱚ ᱵᱟᱝᱟ᱾ ᱟᱫᱚ? ᱵᱟᱨᱦᱮ ᱨᱮᱢ ᱜᱮᱫ ᱠᱟᱛᱟᱭᱟ? ᱦᱤᱥ, ᱵᱟᱢ ᱵᱩᱡᱷᱟᱹᱣ ᱫᱟᱲᱮᱭᱟᱜ ᱠᱟᱱᱟ᱾ ᱟᱫᱚ ᱪᱮᱫ ᱤᱧ ᱵᱩᱡᱷᱟᱹᱣᱟ? ᱪᱮᱫ ᱮᱢ ᱞᱟᱹᱭ ᱥᱟᱱᱟᱭᱮᱫ ᱢᱮᱭᱟ? ᱢᱟᱱᱮ ᱪᱷᱩᱨᱤ ᱥᱚᱵᱚᱜ ᱟᱛᱮ ᱥᱚᱨᱚᱜ ᱛᱮᱢ ᱵᱷᱮᱡᱟᱭᱮᱭᱟ? ᱦᱤᱥ᱾ ᱟᱫᱚ ᱪᱮᱫ? ᱢᱟᱱᱮ ᱱᱚᱣᱟ ᱫᱚ ᱱᱚᱝᱠᱟ ᱠᱮᱫ ᱤᱧ ᱪᱮᱫ ᱦᱟᱸᱜ? ᱪᱷᱩᱨᱤ? ᱵᱟᱝᱟ᱾ ᱟᱫᱚ ᱫᱤᱥᱩᱢ? ᱫᱤᱥᱩᱢ ᱫᱚ ᱵᱟᱝᱟ, ᱛᱤᱧ ᱥᱟᱢᱵᱟᱣᱟ᱾ ᱚᱠᱟᱨᱮ? ᱢᱟᱱᱮ ᱡᱟᱦᱟᱸ ᱨᱮ ᱥᱤᱸᱫᱩᱨᱤᱧ ᱫᱚᱦᱚ ᱠᱟᱜᱼᱟ, ᱥᱤᱸᱫᱩᱨᱤᱧ ᱟᱹᱜᱩᱭ ᱛᱮ ᱟᱫᱚ ᱱᱚᱣᱟ ᱫᱚᱧ ᱤᱛᱩᱱ ᱟᱫᱮᱭᱟ, ᱪᱷᱩᱛᱤ ᱠᱮᱫᱮᱭᱟ᱾ ᱚ, ᱟᱪᱪᱷᱟ, ᱟᱪᱪᱷᱟ, ᱚᱱᱟ ᱠᱟᱛᱷᱟ᱾ ᱦᱳᱭ᱾ ᱩᱱᱟᱹᱜ ᱮᱢ ᱠᱩᱥᱤᱭᱟᱭ ᱠᱟᱱ ᱠᱷᱟᱱ ᱤᱧ ᱵᱟᱢ ᱞᱟᱹᱭᱟᱹᱧ ᱠᱟᱱᱟ, ᱤᱧ ᱨᱮᱦᱚᱸ ᱟᱢ ᱫᱚ ᱵᱟᱹᱧ ᱵᱟᱯᱞᱟᱜᱼᱟ, ᱟᱢ ᱵᱟᱹᱦᱩ ᱠᱩᱲᱤ ᱫᱚ᱾ ᱵᱟᱹᱧ ᱞᱟᱹᱭᱟ᱾ ᱟᱫᱚ? ᱤᱧᱮᱢ ᱞᱟᱹᱭᱟᱹᱧ ᱠᱮᱭᱟ ᱡᱩᱫᱤ ᱟᱢᱟᱜ ᱠᱟᱛᱷᱟ, ᱦᱮᱸ᱾ ᱠᱩᱱᱤᱧ ᱨᱟᱹᱡᱤ ᱦᱚᱪᱚᱭ ᱛᱮ ᱟᱢᱤᱧ ᱵᱟᱯᱞᱟ ᱱᱩᱭ ᱨᱮᱵᱮᱱᱟᱭ᱾ ᱦᱮᱸ᱾ ᱪᱩᱸᱫ ᱵᱩᱥᱟᱹᱲ ᱴᱷᱮᱱᱮ ᱡᱟᱶᱟᱭ᱾ ᱦᱟᱹᱬᱩ ᱢᱚᱪᱟ ᱴᱷᱮᱱᱮ ᱡᱟᱶᱟᱭ᱾ ᱠᱟᱲᱤᱭᱟ ᱥᱮᱛᱟ ᱴᱷᱮᱱᱮ ᱡᱟᱶᱟᱭ᱾ ᱠᱩᱞᱤᱭᱮ ᱢᱮᱥᱮ᱾ ᱮ ᱠᱩᱱᱤ, ᱵᱟᱢ ᱠᱩᱥᱤᱭᱟᱭ ᱠᱟᱱᱟ ᱱᱩᱭ ᱫᱚ? ᱤᱧ ᱫᱚ ᱵᱟᱹᱧ ᱠᱩᱥᱤᱭᱟᱭ ᱠᱟᱱᱟ᱾ ᱪᱮᱞᱮ? ᱫᱮ, ᱫᱮ, ᱫᱩᱥᱨᱟᱹ ᱛᱮ᱾ ᱱᱚᱣᱟ ᱫᱚ ᱪᱤᱠᱟᱹᱭ ᱞᱟᱜᱟᱜ? ᱦᱮᱸ? ᱪᱤᱠᱟᱹᱭᱟ? ᱫᱩᱥᱨᱟᱹᱧ ᱦᱚᱨᱚᱜᱮᱜᱼᱟ᱾ ᱟᱪᱪᱷᱟ, ᱫᱩᱥᱨᱟᱹᱢ ᱦᱚᱨᱚᱜ ᱞᱮᱠᱷᱟᱱ ᱪᱮᱫ ᱵᱟᱹᱞᱤᱧ ᱴᱷᱤᱠᱟᱹ ᱠᱮᱭᱟ ᱵᱟᱝ? ᱱᱚᱰᱮ ᱠᱟᱹᱭᱩ ᱛᱤᱸᱜᱩ ᱞᱮᱱᱛᱮ ᱵᱟᱹᱞᱤᱧ ᱴᱷᱤᱠᱟᱹ ᱠᱮᱭᱟ᱾ ᱟᱫᱚ ᱚᱱᱮ ᱚᱱᱠᱟ ᱨᱟᱹᱜᱤ ᱦᱚᱪᱚᱧ ᱠᱟᱱ ᱫᱚ᱾ ᱨᱟᱹᱜᱤ ᱦᱚᱪᱚ? ᱦᱮᱸ ᱛᱤ, ᱟᱢ ᱫᱚ ᱪᱤᱞᱤ ᱠᱩᱥᱤᱭᱟᱢᱟ? ᱦᱮᱸ, ᱚᱠᱟ ᱞᱮᱠᱟᱱ ᱠᱩᱲᱤ ᱥᱟᱞᱟᱜ ᱮᱢ ᱡᱚᱲᱚᱜᱼᱟ? ᱩᱱᱠᱩ ᱥᱟᱞᱟᱜ ᱫᱚ ᱵᱟᱢ ᱨᱮᱵᱚᱱᱟᱜ ᱠᱟᱱᱛᱮ ᱵᱟᱢ ᱵᱟᱯᱞᱟᱜ ᱠᱟᱱᱟ᱾ ᱱᱩᱭ ᱫᱚ ᱪᱮᱫ ᱮᱢ ᱠᱩᱥᱤᱭᱟᱭ ᱠᱟᱱᱟ? ᱦᱮᱸ? ᱟᱫᱚ ᱤᱧ ᱴᱷᱮᱡ ᱫᱚ ᱵᱟᱯᱮ ᱡᱟᱶᱟᱭᱟ? ᱪᱮᱫᱟᱜ ᱞᱮ ᱡᱟᱶᱟᱭᱟ? ᱟᱢ ᱫᱚ ᱴᱚᱞᱟ ᱥᱩᱨ ᱨᱤᱱᱤᱡ ᱫᱚ, ᱴᱚᱞᱟ ᱥᱩᱨ ᱛᱮ᱾ ᱚᱸᱰᱮ ᱮᱱᱮ ᱮᱸᱰᱮ ᱜᱮᱞᱮ ᱪᱟᱞᱟᱜᱼᱟ, ᱟᱡ ᱧᱮᱧᱮᱞ ᱫᱚ ᱵᱟᱝ᱾ ᱛᱚᱵᱮ ᱫᱚ ᱪᱮᱫ, ᱱᱚᱣᱟ ᱠᱟᱹᱦᱱᱤ ᱫᱚ ᱱᱚᱰᱮᱧ ᱢᱩᱪᱟᱹᱫᱟ ᱥᱮ ᱪᱮᱫ? ᱢᱩᱪᱟᱹᱫ ᱠᱟᱜ ᱢᱮ ᱟᱨ ᱟᱞᱚᱢ ᱠᱩᱢᱵᱽᱲᱩ ᱵᱟᱲᱟᱭᱟ, ᱡᱟᱦᱟᱸᱭ ᱠᱩᱲᱤ ᱧᱮᱞ ᱠᱟᱛᱮ ᱵᱟᱯᱞᱟ ᱪᱤᱱᱦᱟᱹᱜ ᱢᱮ᱾ ᱱᱚᱝᱠᱟ ᱩᱠᱩ ᱠᱩᱢᱵᱽᱲᱩ ᱟᱞᱚᱢ ᱤᱭᱟᱹ᱾ ᱟᱨ ᱵᱟᱝᱠᱷᱟᱱ ᱫᱚ ᱡᱩᱫᱤᱧ ᱤᱫᱤᱭ ᱜᱮᱭᱟ, ᱪᱮᱫ ᱮᱢ ᱪᱤᱠᱟᱹᱭᱟ? ᱪᱮᱫ ᱞᱤᱧ ᱪᱤᱠᱟᱹᱭᱟ? ᱮ ᱠᱩᱱᱤ, ᱚᱱᱟ ᱦᱟᱯᱟ ᱟᱹᱜᱩᱭ ᱢᱮᱥᱮ᱾ ᱱᱩᱭ ᱫᱚ ᱫᱟᱞ ᱫᱟᱞ ᱛᱮ ᱛᱮᱦᱮᱧ ᱫᱚ ᱱᱚᱰᱮ ᱜᱮᱞᱟᱝ ᱜᱚᱡ ᱮᱭᱟ, ᱟᱨ ᱱᱚᱛᱮ ᱞᱟᱝ ᱪᱟᱯᱟᱫ ᱜᱤᱰᱤ ᱠᱟᱭᱟ, ᱪᱤᱞᱤ ᱦᱚᱸ ᱵᱟᱠᱚ ᱧᱟᱢᱮᱭᱟ, ᱤᱭᱟᱹ ᱡᱤᱵᱽ ᱡᱤᱭᱟᱹᱞᱤ ᱠᱚᱠᱚ ᱡᱚᱢ ᱧᱟᱢᱟ᱾ ᱵᱟᱝ, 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 ᱵᱟᱝ᱾